ᱞᱤᱧ ᱧᱮᱞ ᱠᱮᱫ ᱵᱚᱱᱟ ᱟᱹᱰᱤ ᱥᱟᱸᱜᱮ ᱜᱮᱭᱟ ᱠᱚ, ᱟᱹᱰᱤ ᱥᱟᱸᱜᱮ ᱚᱠᱚᱭᱟ ᱞᱟᱹᱭ ᱜᱮᱭᱟ᱾ ᱠᱳᱞᱠᱟᱛᱟ ᱟᱡ ᱟᱭᱳ ᱵᱟᱢ ᱤᱫᱤ ᱫᱟᱲᱮᱭᱟᱭᱟ ᱱᱤᱭᱟᱹ ᱫᱷᱟᱣ᱾ ᱠᱚᱲᱟ ᱢᱟ ᱵᱟᱝ, ᱠᱚᱲᱟ ᱢᱟ ᱵᱟᱝ᱾ ᱛᱚ ᱟᱞᱮ ᱥᱮᱫ ᱱᱚᱝᱠᱟ ᱯᱷᱮᱥ ᱠᱮᱢᱮᱨᱟ ᱠᱚᱫᱚ ᱠᱚ ᱮᱢ ᱵᱟᱲᱟ ᱠᱚ ᱢᱮᱱᱟᱜᱼᱟ, ᱦᱮᱡ ᱠᱟᱛᱮ ᱪᱟᱞᱟᱜ ᱠᱟᱱᱟ᱾ ᱪᱮᱫ? ᱱᱚᱣᱟ ᱜᱮᱥ ᱵᱚᱱᱫ ᱫᱚᱠᱟᱱ ᱠᱚ, ᱦᱮᱸ? ᱚᱱᱟ ᱠᱚ ᱵᱚᱱᱫᱚ ᱥᱟᱱᱟᱢ ᱞᱮᱠᱟᱱ, ᱚᱱᱟ ᱤᱢᱯᱚᱨᱴᱮᱱᱴ ᱜᱮᱭᱟ᱾ ᱢᱟ, ᱢᱟ᱾ ᱦᱳᱭ, ᱟᱨ ᱥᱟᱱᱛᱤᱯᱩᱨᱱᱚ ᱫᱚ ᱪᱮᱫ ᱦᱚᱸ ᱵᱟᱹᱱᱩᱜ ᱮᱴᱠᱮᱴᱚᱬᱮ᱾ ᱟᱵᱚ ᱢᱟ ᱡᱟᱦᱟᱸᱭ ᱥᱟᱞᱟᱜ ᱵᱟᱵᱚᱱ ᱡᱟᱦᱟᱸ ᱠᱚ ᱫᱚᱠᱟᱱ ᱠᱚ ᱵᱚᱱᱫᱚ ᱠᱟᱱᱟ, ᱱᱚᱣᱟ ᱠᱚ ᱤᱱᱟᱹ, ᱚᱱᱟ ᱠᱚ ᱤᱢᱯᱚᱨᱴᱮᱱᱴ᱾ ᱵᱟᱹᱭ ᱵᱟᱹᱭ ᱛᱮ᱾ ᱞᱟᱭᱤᱵᱷ ᱜᱮ ᱟᱲᱟᱜ ᱦᱩᱭᱩᱜᱼᱟ᱾ ᱢᱤᱫᱴᱟᱝ ᱫᱚ ᱟᱲᱟᱜ ᱫᱚᱨᱠᱟᱨᱚᱜ ᱠᱟᱱᱟ᱾ ᱞᱟᱞ ᱢᱳᱦᱚᱱ ᱢᱮᱱ ᱠᱮᱫ ᱥᱟᱹᱨᱤᱭᱟᱜ ᱫᱚ ᱪᱮᱫ ᱠᱟᱱᱟ? ᱵᱟᱝ, ᱴᱷᱤᱠ ᱠᱟᱛᱷᱟ ᱠᱟᱱ ᱜᱮᱭᱟ᱾ ᱚᱱᱟ ᱠᱚᱫᱚ ᱞᱟᱭᱤᱵᱷ ᱫᱚ ᱴᱷᱤᱠ ᱜᱮᱭᱟ᱾ ᱠᱤᱪᱷᱩ ᱠᱤᱪᱷᱩ ᱜᱟᱱ ᱫᱚ ᱨᱮᱠᱚᱨᱰ ᱦᱚᱸ ᱦᱩᱭᱩᱜᱼᱟ, ᱡᱟᱦᱟᱸ ᱫᱚᱠᱟᱱ ᱠᱚ ᱛᱟᱦᱮᱱ ᱠᱟᱱᱟ᱾ ᱦᱳᱭ᱾ ᱚᱱᱟ ᱠᱚᱫᱚ ᱵᱷᱤᱰᱤᱭᱳ ᱦᱚᱸ ᱵᱮᱱᱟᱣ ᱦᱩᱭᱩᱜᱼᱟ᱾ ᱚᱱᱟ ᱞᱟᱹᱜᱤᱫ ᱟᱞᱟᱜᱽ ᱛᱮ ᱨᱮᱠᱚᱨᱰ ᱫᱚᱦᱲᱟ ᱨᱩᱣᱟᱹᱲ ᱦᱤᱡᱩᱜᱼᱟ ᱟᱨᱦᱚᱸ᱾ ᱵᱟᱨᱭᱟ ᱯᱮᱭᱟ ᱚᱱᱟ ᱫᱚᱠᱟᱱ ᱠᱚ ᱨᱮᱠᱚᱨᱰ᱾ ᱟᱫᱚ ᱱᱚᱣᱟ ᱠᱚ ᱡᱟᱦᱟᱸ ᱞᱮᱠᱟ ᱱᱟᱯᱟᱭ ᱵᱚᱱᱫ ᱟᱠᱟᱱᱟ, ᱟᱫᱚ ᱡᱩᱫᱤ ᱱᱚᱝᱠᱟ ᱜᱮ ᱡᱚᱛᱚ ᱦᱚᱲ ᱜᱚᱲᱚ ᱥᱚᱯᱚᱦᱚᱫ ᱡᱩᱫᱤ ᱠᱚ ᱮᱢᱚᱜᱼᱟ, ᱤᱱᱟᱹ ᱠᱷᱟᱱ ᱢᱟᱱᱮ ᱦᱳᱭᱛᱳ ᱞᱚᱜᱚᱱ ᱥᱟᱨᱱᱟ ᱠᱳᱰ ᱵᱚᱱ ᱧᱟᱢ ᱫᱟᱲᱮᱭᱟᱜᱼᱟ᱾ ᱥᱚᱨᱠᱟᱨᱤ ᱢᱟᱱᱚᱛ ᱞᱟᱹᱜᱤᱫ ᱛᱮᱦᱮᱧ ᱳᱰᱤᱥᱟ ᱢᱚᱭᱩᱨᱵᱷᱚᱸᱡᱽ ᱵᱚᱦᱚᱲᱫᱟ ᱵᱞᱚᱠ ᱨᱮᱱᱟᱜ ᱡᱚᱨᱟᱲᱤ ᱵᱟᱡᱟᱨ ᱨᱮ ᱛᱮᱦᱮᱧ ᱟᱹᱰᱤ ᱥᱚᱠᱛᱚ ᱦᱚᱲ ᱠᱚ ᱡᱟᱨᱣᱟ ᱟᱠᱟᱱ᱾ ᱵᱷᱟᱨᱚᱛ ᱵᱚᱱᱫᱷ ᱨᱮᱱᱟᱜ ᱥᱚᱯᱷᱚᱞ ᱠᱟᱹᱢᱤ ᱟᱹᱰᱤ ᱪᱮᱦᱨᱟ ᱱᱟᱯᱟᱭ ᱛᱮ ᱪᱟᱞᱟᱜ ᱠᱟᱱᱟ᱾ ᱫᱚᱠᱟᱱ ᱵᱟᱡᱟᱨ ᱵᱚᱭᱦᱟ ᱠᱚᱦᱚᱸ ᱟᱹᱰᱤ ᱪᱮᱦᱨᱟ ᱠᱚ ᱵᱚᱱᱫᱷ ᱟᱠᱟᱱ, ᱩᱱᱠᱩ ᱦᱚᱸ ᱜᱚᱲᱚ ᱠᱚ ᱮᱢ ᱟᱠᱟᱫ ᱛᱮᱦᱮᱧ᱾ ᱟᱨ ᱟᱞᱮ ᱦᱚᱸ ᱟᱹᱰᱤ ᱱᱟᱯᱟᱭ ᱠᱩᱥᱤ ᱨᱮ ᱦᱮᱱᱟᱜ ᱞᱮᱭᱟ, ᱟᱞᱮᱭᱟᱜ ᱵᱚᱱᱫᱷ ᱨᱮᱠᱚ ᱜᱚᱲᱚ ᱟᱠᱟᱱᱟ᱾ ᱟᱨ ᱱᱚᱝᱠᱟ ᱜᱮ ᱢᱚᱬᱮ ᱜᱚᱴᱟᱝ ᱯᱚᱱᱚᱛ ᱨᱮ, ᱚᱱᱟ ᱥᱟᱶᱛᱮ ᱟᱨ ᱵᱟᱨᱭᱟ ᱱᱟᱣᱟ ᱯᱚᱱᱚᱛ, ᱚᱱᱟ ᱨᱮᱦᱚᱸ ᱵᱚᱱᱫᱷ ᱪᱟᱹᱞᱩ ᱟᱠᱟᱱᱟ᱾ ᱟᱨ ᱟᱹᱰᱤ ᱱᱟᱯᱟᱭ ᱠᱟᱹᱢᱤ ᱦᱚᱨᱟ ᱪᱟᱹᱞᱩ ᱟᱠᱟᱱᱟ᱾ ᱟᱹᱰᱤᱜᱟᱱ ᱴᱨᱮᱱ ᱠᱚᱦᱚᱸ ᱠᱮᱱᱥᱮᱞ ᱟᱠᱟᱱᱟ᱾ ᱟᱞᱮ ᱥᱮᱫ ᱢᱟ ᱴᱨᱮᱱ ᱦᱚᱸ ᱵᱟᱭ ᱦᱮᱡ ᱞᱮᱱᱟ ᱠᱮᱱᱥᱮᱞ ᱛᱮ᱾ ᱳᱰᱤᱥᱟ ᱨᱮᱦᱚᱸ ᱟᱹᱰᱤᱜᱟᱱ ᱡᱟᱭᱜᱟ ᱨᱮ ᱴᱨᱮᱱ ᱵᱚᱱᱫᱷ, ᱴᱨᱮᱱ ᱠᱚ ᱟᱨ ᱵᱟᱥ ᱠᱚᱦᱚᱸ, NH ᱠᱚᱦᱚᱸ ᱵᱚᱱᱫᱷ ᱟᱠᱟᱱᱟ, ᱟᱨ ᱫᱚᱠᱟᱱ ᱵᱟᱡᱟᱨ ᱠᱚᱦᱚᱸ ᱵᱚᱱᱫᱷ ᱟᱠᱟᱱᱟ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱫᱚ ᱵᱟᱵᱚᱱ ᱵᱟᱛᱟᱣᱟ᱾ ᱥᱟᱨᱱᱟ ᱫᱷᱚᱨᱚᱢ ᱵᱚ ᱦᱟᱛᱟᱣᱟ᱾ ᱟᱫᱚ ᱵᱟᱵᱚᱱ ᱵᱟᱛᱟᱣᱟ᱾ ᱥᱟᱨᱱᱟ ᱫᱷᱚᱨᱚᱢ ᱵᱚ ᱦᱟᱛᱟᱣᱟ᱾ ᱜᱟᱹᱰᱤ ᱠᱚ ᱱᱚᱰᱮ ᱦᱚᱸ ᱛᱤᱸᱜᱩ ᱵᱚᱱᱫᱷ ᱟᱠᱟᱱᱟ᱾ ᱟᱨ ᱟᱹᱰᱤ ᱱᱟᱯᱟᱭ ᱡᱷᱚᱨᱟᱰᱤ ᱵᱟᱡᱟᱨ ᱦᱚᱸ ᱵᱚᱱᱫᱷ ᱟᱠᱟᱱᱟ᱾ ᱟᱹᱰᱤ ᱱᱟᱯᱟᱭ ᱥᱚᱯᱷᱚᱞ ᱟᱠᱟᱱᱟ ᱵᱷᱟᱨᱚᱛ ᱵᱚᱱᱫᱷ ᱨᱮᱱᱟᱜ ᱛᱮᱦᱮᱧ᱾ ᱟᱨ ᱱᱩᱠᱩ ᱠᱚᱦᱚᱸ ᱠᱚ ᱜᱚᱲᱚᱭᱮᱱᱟ, ᱜᱟᱹᱰᱤ ᱵᱚᱭᱦᱟ ᱠᱚᱦᱚᱸ ᱠᱚ ᱜᱚᱲᱚ ᱟᱠᱟᱱᱟ᱾ ᱟᱹᱰᱤ ᱱᱟᱯᱟᱭ᱾